ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱥᱟᱶᱛᱮ ᱡᱚᱦᱟᱨ᱾ ᱛᱚ, ᱱᱤᱛ ᱜᱷᱟᱹᱲᱤᱡ ᱡᱟᱦᱟᱸ ᱞᱮᱠᱟ ᱥᱳᱥᱟᱞ ᱢᱤᱰᱤᱭᱟ ᱨᱮ ᱪᱚᱨᱪᱟᱜ ᱠᱟᱱᱟ, ᱡᱟᱦᱟᱸ ᱟᱸᱫᱷᱟ ᱯᱟᱹᱛᱭᱟᱹᱣ ᱪᱮᱛᱟᱱ ᱨᱮ, ᱛᱚ ᱛᱮᱦᱮᱧ ᱢᱤᱫ ᱜᱚᱢᱠᱮᱭᱟᱜ ᱠᱟᱛᱷᱟ ᱪᱮᱛᱟᱱ ᱨᱮ ᱟᱵᱚ ᱵᱚ ᱪᱚᱨᱪᱟᱭᱟ, ᱡᱟᱦᱟᱸᱭ ᱫᱚ ᱫᱩᱨᱜᱟᱯᱩᱨ ᱴᱟᱣᱩᱱ ᱨᱮᱱ ᱚᱠᱟ ᱟᱹᱛᱩ ᱨᱤᱱᱤᱡ ᱥᱮ ᱚᱠᱟ ᱠᱚᱞᱚᱱᱤ ᱨᱤᱱᱤᱡ ᱢᱟᱹᱡᱷᱤ ᱵᱟᱵᱟ ᱠᱟᱱᱟᱭ, ᱪᱚᱱᱰᱤᱪᱚᱨᱚᱱ ᱠᱤᱥᱠᱩ, ᱡᱟᱦᱟᱸᱭ ᱫᱚ ᱱᱩᱭ ᱵᱟᱨᱟᱝᱵᱟᱨ ᱯᱟᱞᱮᱱ ᱥᱟᱱᱟᱢ ᱦᱚᱲ ᱜᱮᱵᱚ ᱧᱮᱞ ᱟᱠᱟᱫᱮ ᱜᱮᱭᱟ᱾ SNB news ᱨᱮ ᱟᱭᱟᱜ ᱵᱤᱪᱟᱹᱨ ᱠᱚ ᱫᱤᱥᱚᱢ ᱦᱚᱲ ᱞᱟᱹᱜᱤᱫ ᱮ ᱮᱢᱟ᱾ ᱛᱚ ᱛᱤᱦᱤᱧ ᱱᱚᱣᱟ ᱟᱸᱫᱷᱟ ᱯᱟᱹᱛᱭᱟᱹᱣ ᱪᱮᱛᱟᱱ ᱨᱮ ᱡᱟᱦᱟᱸ ᱪᱚᱱᱰᱤᱪᱚᱨᱚᱱ ᱠᱤᱥᱠᱩ ᱞᱟᱹᱭ ᱟᱠᱟᱫᱟᱭ, SNB news ᱨᱮ ᱯᱳᱭᱞᱳ ᱯᱟᱨᱴ ᱨᱮ, ᱡᱟᱦᱟᱸᱭ ᱫᱚ ᱱᱤᱛ ᱱᱟᱜᱤ ᱥᱚᱨᱮᱱ, ᱡᱟᱦᱟᱸᱭ ᱥᱟᱨᱱᱟ ᱫᱷᱚᱨᱚᱢ ᱜᱩᱨᱩ ᱟᱭᱳ, ᱩᱱᱤ ᱪᱮᱛᱟᱱ ᱨᱮ ᱡᱟᱦᱟᱸ ᱱᱤᱛ ᱥᱳᱥᱟᱞ ᱢᱤᱰᱤᱭᱟ ᱨᱮ ᱪᱚᱨᱪᱟ ᱨᱟᱠᱟᱵ ᱟᱠᱟᱱᱟ, ᱛᱚ ᱚᱱᱟ ᱜᱟᱞᱚᱪ ᱨᱮ ᱱᱩᱭ ᱪᱚᱱᱰᱤᱪᱚᱨᱚᱱ ᱡᱟᱦᱟᱸ ᱠᱟᱛᱷᱟᱭ ᱞᱟᱹᱭ ᱟᱠᱟᱫᱟ, ᱚᱱᱟ ᱨᱮ ᱵᱚ ᱟᱸᱡᱚᱢ ᱞᱮᱠᱷᱟᱱ ᱵᱚ ᱵᱟᱰᱟᱭ ᱫᱟᱲᱮᱭᱟᱜᱼᱟ, ᱱᱩᱭ ᱫᱚ ᱯᱩᱨᱟᱹ ᱟᱸᱫᱷᱟ ᱯᱟᱹᱛᱭᱟᱹᱣ ᱫᱚ ᱵᱟᱭ ᱵᱤᱨᱳᱫᱷᱮᱜᱼᱟ, ᱥᱮ ᱟᱸᱫᱷᱟ ᱯᱟᱹᱛᱭᱟᱹᱣ ᱫᱚ ᱱᱚᱣᱟ ᱫᱚ ᱵᱮᱠᱟᱨ ᱠᱟᱱᱟ᱾ ᱟᱵᱚ ᱥᱚᱢᱟᱡᱽ ᱨᱮ ᱟᱸᱫᱷᱟ ᱯᱟᱹᱛᱭᱟᱹᱣ ᱠᱷᱚᱱᱟᱜ ᱦᱚᱲ ᱵᱚ ᱩᱰᱩᱠᱚᱜ ᱢᱟ, ᱱᱚᱝᱠᱟᱱᱟᱜ ᱫᱚ ᱯᱟᱞᱮᱱ ᱯᱷᱟᱥᱴ ᱟᱭᱟᱜ ᱡᱟᱦᱟᱸ ᱯᱳᱭᱞᱳ ᱵᱷᱤᱰᱤᱭᱳ ᱠᱟᱱ ᱛᱟᱭᱟ SNB news ᱨᱮ, ᱱᱚᱝᱠᱟᱱᱟᱜ ᱠᱟᱛᱷᱟ ᱥᱮ ᱱᱚᱝᱠᱟᱱᱟᱜ ᱪᱚᱨᱪᱟ ᱥᱚᱢᱟᱡᱽ ᱞᱟᱹᱜᱤᱫ ᱵᱟᱭ ᱮᱢ ᱟᱠᱟᱫᱟ᱾ ᱚᱱᱟᱨᱮ ᱱᱤᱭᱟᱹ ᱜᱮ ᱵᱟᱰᱟᱭ ᱟᱠᱟᱱᱟ ᱡᱮ ᱯᱟᱞᱮᱱ ᱟᱵᱚᱨᱮᱱ ᱵᱚᱸᱜᱟ ᱵᱩᱨᱩ ᱠᱚᱴᱷᱮᱱ ᱚᱱᱠᱟᱱᱟᱜ ᱫᱟᱲᱮ ᱫᱚ ᱯᱟᱞᱮᱱ ᱦᱮᱱᱟᱜ ᱜᱮᱭᱟ, ᱡᱟᱦᱟᱸ ᱛᱮᱫᱚ ᱟᱵᱚᱣᱟᱜ ᱥᱩᱠ ᱥᱟᱱᱛᱤ ᱱᱟᱯᱟᱭ ᱥᱮ ᱱᱤᱨᱟᱹᱭ ᱨᱮᱵᱚ ᱛᱟᱦᱮᱸ ᱫᱟᱲᱮᱭᱟᱜᱼᱟ᱾ ᱢᱮᱱᱠᱷᱟᱱ ᱚᱱᱟ ᱨᱮᱱᱟᱜ ᱜᱮ SNB news ᱨᱮᱜᱮ ᱫᱚᱥᱟᱨ ᱵᱷᱤᱰᱤᱭᱳ ᱡᱟᱦᱟᱸ ᱪᱚᱱᱰᱤᱪᱚᱨᱚᱱ ᱠᱟᱛᱷᱟ ᱟᱭᱟᱜ ᱮ ᱢᱮᱱ ᱟᱠᱟᱫᱟ, ᱵᱤᱪᱟᱹᱨ ᱮ ᱥᱚᱫᱚᱨ ᱟᱠᱟᱫᱟ, ᱱᱚᱣᱟ ᱨᱮᱫᱚ ᱯᱩᱨᱟᱹᱭ ᱥᱯᱚᱥᱴᱚ ᱟᱠᱟᱫᱟ ᱡᱮ ᱱᱩᱭ ᱱᱟᱜᱤ ᱥᱚᱨᱮᱱ ᱡᱟᱦᱟᱸᱭ ᱥᱟᱨᱱᱟ ᱫᱷᱚᱨᱚᱢ ᱜᱩᱨᱩ ᱟᱭᱳ, ᱡᱟᱦᱟᱸ ᱠᱟᱛᱷᱟ ᱠᱚ ᱟᱡ ᱮ ᱠᱩᱠᱞᱤ ᱨᱟᱠᱟᱵ ᱟᱠᱟᱫᱼᱟ SNB news Chandicharan ᱠᱤᱥᱠᱩ ᱪᱮᱛᱟᱱ, ᱚᱱᱟ ᱞᱮᱠᱟᱛᱮ ᱩᱱᱤ ᱛᱮᱞᱟ ᱱᱚᱣᱟ ᱠᱚᱭ ᱮᱢ ᱟᱠᱟᱫᱟ ᱡᱮ ᱛᱤᱦᱤᱧ ᱥᱟᱨᱱᱟ ᱫᱷᱚᱨᱚᱢ ᱜᱩᱨᱩ ᱥᱮ ᱱᱟᱜᱤ ᱥᱚᱨᱮᱱ ᱡᱩᱫᱤ ᱥᱟᱹᱨᱤᱜᱮ ᱩᱱᱟᱹᱜ ᱜᱮ ᱡᱩᱫᱤ ᱟᱭᱟᱜ ᱵᱚᱸᱜᱟ ᱫᱟᱲᱮ ᱛᱮ ᱥᱟᱱᱟᱢ ᱞᱮᱠᱟᱱᱟᱜ ᱨᱳᱜᱽ ᱟᱡᱟᱨ ᱠᱚᱭ ᱵᱮᱥ ᱫᱟᱲᱮᱭᱟᱠᱚ ᱠᱟᱱᱟ, ᱮᱸᱰᱮᱠᱷᱟᱱ ᱰᱟᱠᱛᱟᱨ ᱥᱮ ᱦᱚᱥᱯᱤᱴᱟᱞ ᱥᱮ ᱵᱤᱜᱽᱜᱟᱱ ᱠᱚ, ᱥᱟᱭᱮᱱᱥ ᱠᱚ ᱩᱱᱟᱹᱜ ᱠᱩᱨᱩᱢᱩᱴᱩ ᱠᱟᱛᱮ ᱨᱟᱱ ᱢᱩᱨᱜᱟᱹᱱ ᱠᱚ ᱵᱮᱱᱟᱣᱮᱫᱼᱟ, ᱱᱚᱣᱟ ᱫᱚ ᱠᱳᱱᱳ ᱞᱟᱹᱠᱛᱤ ᱵᱟᱹᱱᱩᱜᱼᱟ᱾ ᱱᱚᱝᱠᱟᱱᱟᱜ ᱠᱟᱛᱷᱟ ᱯᱩᱨᱟᱹ ᱥᱯᱚᱥᱴᱚᱭ ᱢᱮᱱ ᱦᱚᱪᱚ ᱟᱠᱟᱫᱼᱟ, ᱡᱟᱦᱟᱸ ᱫᱚ ᱟᱵᱚ ᱵᱚ ᱵᱩᱡᱽ ᱫᱟᱲᱮᱭᱟᱜᱼᱟ ᱪᱚᱱᱰᱤ ᱪᱚᱨᱚᱱ ᱠᱤᱥᱠᱩ ᱟᱸᱫᱷᱟ ᱯᱟᱹᱛᱭᱟᱹᱣ ᱨᱮᱱ ᱵᱤᱨᱳᱫᱷᱤ ᱠᱟᱱᱟᱭ᱾ ᱱᱚᱝᱠᱟ ᱞᱮᱠᱟ ᱟᱭᱟᱜ ᱵᱤᱪᱟᱹᱨ ᱮ ᱮᱢ ᱟᱠᱟᱫᱼᱟ ᱡᱮ ᱛᱤᱦᱤᱧ ᱨᱩᱢᱩᱜ ᱠᱚᱫᱚ ᱟᱵᱚ ᱵᱚ ᱨᱩᱢᱩᱜ ᱠᱟᱱᱟ, ᱱᱚᱣᱟ ᱠᱚᱫᱚ ᱟᱸᱫᱷᱟ ᱯᱟᱹᱛᱭᱟᱹᱣ ᱠᱟᱱᱟ, ᱱᱚᱣᱟ ᱠᱚᱫᱚ ᱵᱮᱠᱟᱨ ᱡᱤᱱᱤᱥ ᱠᱟᱱᱟ᱾ ᱡᱟᱦᱟᱸ ᱫᱚ ᱟᱡ ᱥᱯᱚᱥᱴᱚᱭ ᱞᱟᱹᱭ ᱠᱮᱫᱟ ᱡᱮ ᱱᱚᱝᱠᱟᱱ ᱯᱟᱣᱟᱨᱟᱱ ᱦᱚᱲ ᱵᱟᱹᱱᱩᱜ ᱠᱚᱣᱟ, ᱡᱟᱦᱟᱸᱭ ᱠᱚᱫᱚ ᱵᱚᱸᱜᱟ ᱫᱟᱲᱮ ᱛᱮ ᱵᱮᱢᱟᱨ ᱟᱠᱟᱱ ᱦᱚᱲ ᱠᱚ ᱵᱮᱥ ᱫᱟᱲᱮᱭᱟᱠᱚᱣᱟ᱾ ᱱᱤᱛ ᱦᱟᱹᱵᱤᱡ ᱚᱱᱠᱟᱱᱟᱜ ᱯᱟᱣᱟᱨ ᱢᱟᱹᱱᱢᱤ ᱴᱷᱮᱡ ᱵᱟᱹᱱᱩᱜᱼᱟ᱾ ᱛᱚ ᱡᱟᱦᱟᱸ ᱞᱮᱠᱟ ᱱᱩᱭ ᱱᱟᱜᱤ ᱥᱚᱨᱮᱱᱮ ᱞᱟᱹᱭᱮᱜᱼᱟᱭ ᱡᱮ ᱟᱭᱟᱜ ᱵᱚᱸᱜᱟ ᱫᱟᱲᱮ ᱛᱮ ᱥᱤᱵᱟᱜ, ᱯᱟᱨᱵᱚᱛᱤᱭᱟᱜ ᱥᱮ ᱥᱚᱨᱚᱥᱚᱛᱤᱭᱟᱜ, ᱦᱚᱱᱩᱢᱟᱱᱟᱜ, ᱢᱟᱨᱟᱝ ᱵᱩᱨᱩᱣᱟᱜ, ᱡᱟᱦᱮᱨ ᱟᱭᱳᱣᱟᱜ, ᱪᱤᱞᱤ ᱠᱚ ᱵᱚᱸᱜᱟ ᱵᱩᱨᱩ ᱠᱚ ᱫᱟᱲᱮ ᱟᱡ ᱮ ᱧᱟᱢ ᱟᱠᱟᱫ ᱛᱮ ᱱᱤᱛ ᱢᱟᱹᱱᱢᱤ ᱠᱚᱭ ᱵᱮᱢᱟᱨ ᱠᱷᱚᱱᱟᱜ ᱮ ᱱᱟᱯᱟᱭ ᱫᱟᱲᱮᱭᱟᱠᱚ ᱠᱟᱱᱟᱭ᱾ ᱛᱚ ᱢᱮᱱᱠᱷᱟᱱ ᱱᱩᱭ ᱪᱚᱱᱰᱤᱪᱚᱨᱚᱱ ᱜᱚᱢᱠᱮᱭᱟᱜ ᱵᱤᱪᱟᱹᱨ ᱞᱮᱠᱟᱛᱮ ᱥᱯᱚᱥᱴᱚᱜ ᱠᱟᱱᱟ ᱡᱮ ᱱᱚᱣᱟ ᱫᱚ ᱟᱸᱫᱷᱟ ᱯᱟᱹᱛᱭᱟᱹᱣ ᱠᱟᱱᱟ ᱟᱨ ᱱᱩᱭ ᱱᱟᱜᱤ ᱥᱚᱨᱮᱱ ᱫᱚ ᱵᱮᱠᱟᱨ ᱠᱟᱛᱷᱟᱭ ᱞᱟᱹᱭᱮᱫ ᱠᱟᱱᱟ᱾ ᱟᱭᱟᱜ ᱡᱟᱦᱟᱸ ᱡᱩᱠᱛᱤ ᱛᱚᱨᱠ ᱚᱱᱟᱨᱮ ᱮᱢ ᱟᱠᱟᱫᱟ᱾ ᱢᱮᱱᱠᱷᱟᱱ ᱟᱨᱚ ᱢᱤᱫᱴᱤᱡ ᱪᱮᱱᱮᱞ ᱨᱮ, ᱡᱟᱦᱟᱸ ᱫᱚ ᱫᱟ ᱦᱩᱞ ᱱᱤᱭᱩᱡᱽ ᱨᱮ, ᱱᱩᱭ ᱪᱚᱱᱰᱤᱪᱚᱨᱚᱱ ᱜᱮᱭ ᱞᱟᱹᱭ ᱟᱠᱟᱫᱟ, ᱨᱩᱢᱩᱜ ᱠᱚᱫᱚ ᱱᱤᱛ ᱵᱮᱢᱚᱛᱞᱚᱵ ᱞᱮᱠᱟ ᱪᱟᱞᱟᱜ ᱠᱟᱱᱟ, ᱡᱟᱦᱟᱸ ᱫᱚ ᱪᱷᱟᱯᱚᱞ ᱮᱱᱮᱡ ᱥᱮᱨᱮᱧ ᱠᱚᱨᱮ ᱦᱚᱸ ᱥᱮ ᱟᱭᱢᱟ ᱞᱮᱠᱟᱱ ᱡᱟᱭᱜᱟ ᱨᱮ ᱵᱤᱱᱟᱹ ᱱᱤᱭᱚᱢ ᱫᱷᱚᱨᱚᱢ ᱨᱮᱦᱚᱸ ᱨᱩᱢᱩᱜ ᱠᱟᱱᱟ ᱠᱚ᱾ ᱩᱱᱠᱩ ᱦᱚᱲ ᱫᱚᱠᱚ ᱵᱮᱠᱟᱨ ᱜᱮᱭᱟ, ᱥᱮ ᱱᱩᱠᱩ ᱠᱩᱲᱤ ᱠᱚᱠᱚ ᱨᱩᱢᱩᱜ ᱠᱟᱱᱟ᱾ ᱱᱚᱣᱟ ᱫᱚ ᱱᱚᱝᱠᱟᱱᱟᱜ ᱯᱟᱞᱮᱱ ᱪᱚᱱᱰᱤᱪᱚᱨᱚᱱᱮ ᱞᱟᱹᱭ ᱠᱮᱜᱼᱟᱭ, ᱤᱧ ᱫᱚ ᱵᱟᱹᱧ ᱧᱮᱞ ᱟᱠᱟᱫᱟ ᱡᱮ ᱠᱩᱲᱤ ᱠᱚᱴᱷᱮᱡ ᱵᱚᱸᱜᱟ ᱠᱚ ᱡᱟᱯᱟᱲᱚᱜᱼᱟ ᱢᱮᱱᱛᱮ᱾ ᱛᱚ ᱱᱚᱣᱟ ᱠᱚᱫᱚ ᱡᱮᱢᱚᱱ ᱵᱟᱝ ᱦᱩᱭᱩᱜ ᱞᱟᱹᱠᱛᱤ ᱠᱟᱱᱟ, ᱡᱮ ᱟᱵᱚᱨᱮᱱ ᱵᱚᱸᱜᱟ ᱫᱚ ᱟᱹᱰᱤ ᱥᱚᱛ ᱠᱚ, ᱱᱤᱭᱚᱢ ᱫᱷᱚᱨᱚᱢ ᱨᱮᱢ ᱛᱟᱦᱮᱸ ᱞᱮᱱᱠᱷᱟᱱ ᱱᱤᱥᱪᱚᱭ ᱠᱚ ᱦᱤᱡᱩᱜᱼᱟ᱾ ᱢᱮᱱᱠᱷᱟᱱ ᱚᱱᱟᱨᱮ ᱯᱩᱨᱟᱹ ᱫᱚᱭ ᱵᱩᱡᱷᱟᱹᱣ ᱦᱚᱪᱚ ᱟᱠᱟᱫᱼᱟ ᱡᱮ ᱵᱚᱸᱜᱟ ᱵᱩᱨᱩ ᱠᱚᱣᱟᱜ ᱫᱟᱲᱮ ᱢᱮᱱᱟᱜᱼᱟ᱾ ᱡᱟᱦᱟᱸ ᱫᱚ ᱫᱟ ᱦᱩᱞ ᱱᱤᱭᱩᱡᱽ ᱜᱚᱢᱠᱮ ᱡᱟᱦᱟᱸ ᱠᱟᱛᱷᱟᱭ ᱞᱟᱹᱭ ᱞᱮᱜᱼᱟ, ᱡᱮ ᱱᱚᱣᱟ ᱠᱟᱛᱷᱟ ᱜᱮ ᱥᱟᱞᱠᱷᱟᱱ ᱢᱩᱨᱢᱩ ᱜᱚᱢᱠᱮᱭ ᱞᱟᱹᱭᱮᱜᱼᱟ ᱡᱮ ᱨᱩᱢᱩᱜ ᱵᱩᱞᱩᱜ ᱫᱚ ᱟᱵᱚ ᱵᱚ ᱵᱟᱹᱜᱤᱭᱟ᱾ ᱢᱮᱱᱠᱷᱟᱱ ᱱᱚᱣᱟ ᱨᱮ ᱪᱚᱱᱰᱤᱪᱚᱨᱚᱱᱮ ᱞᱟᱹᱭ ᱠᱮᱜᱼᱟ ᱡᱮ ᱥᱟᱞᱠᱷᱟᱱ ᱢᱩᱨᱢᱩ ᱫᱚ ᱵᱟᱭ ᱵᱟᱲᱟᱭᱟ ᱟᱵᱚᱨᱮᱱ ᱵᱚᱸᱜᱟ ᱠᱚᱣᱟᱜ ᱛᱤᱱᱟᱹᱜ ᱫᱟᱲᱮ ᱢᱮᱱᱟᱜᱼᱟ, ᱚᱱᱟ ᱵᱟᱭ ᱵᱟᱲᱟᱭᱟ᱾ ᱟᱭᱟᱜ ᱡᱟᱱᱟᱢ ᱥᱮ ᱵᱟᱯᱞᱟ ᱨᱮ ᱚᱠᱚᱭᱟᱜ ᱦᱤᱨᱞᱟᱹ ᱨᱮ? ᱛᱚ ᱛᱤᱦᱤᱧ ᱚᱱᱟ ᱫᱟ ᱦᱩᱞ ᱱᱤᱭᱩᱡᱽ ᱨᱮᱫᱚ ᱱᱩᱭ ᱪᱚᱱᱰᱤᱪᱚᱨᱚᱱᱮ ᱞᱟᱹᱭ ᱠᱮᱜᱼᱟ ᱥᱮ ᱵᱩᱡᱷᱟᱹᱣ ᱦᱚᱪᱚ ᱠᱮᱜᱼᱟ ᱡᱮ ᱵᱚᱸᱜᱟ ᱵᱩᱨᱩ ᱫᱟᱲᱮ ᱫᱚ ᱢᱮᱱᱟᱜ ᱜᱮᱭᱟ᱾ ᱛᱚ ᱚᱱᱟ ᱞᱮᱠᱟᱛᱮ ᱟᱵᱚ ᱵᱚ ᱧᱮᱞ ᱞᱮᱠᱷᱟᱡ ᱵᱚ ᱵᱩᱡᱷᱟᱹᱣ ᱫᱟᱲᱮᱭᱟᱜᱼᱟ ᱡᱮ ᱪᱚᱱᱰᱤᱪᱚᱨᱚᱱᱟᱜ ᱢᱮᱱ ᱞᱮᱠᱟ ᱦᱚᱸ ᱡᱮ ᱥᱚᱢᱟᱡᱽ ᱨᱮ ᱟᱸᱫᱷᱟ ᱯᱟᱹᱛᱭᱟᱹᱣᱟᱜ ᱫᱚ ᱵᱮᱥ ᱜᱮᱭᱟ᱾ ᱛᱚ ᱱᱚᱜᱼᱚ ᱱᱚᱝᱠᱟᱱ ᱢᱟᱹᱡᱷᱤ ᱵᱟᱵᱟ, ᱱᱚᱜᱼᱚ ᱱᱚᱝᱠᱟᱱ ᱵᱩᱫᱽᱫᱷᱤᱡᱤᱵᱤ ᱟᱵᱚᱣᱟᱜ ᱥᱚᱢᱟᱡᱽ ᱨᱮ ᱢᱮᱱᱟᱜ ᱠᱚᱛᱮ ᱜᱮ ᱯᱟᱞᱮᱱ ᱤᱧ ᱫᱩᱧ ᱢᱚᱱᱮᱭᱟ ᱟᱵᱚᱣᱟᱜ ᱥᱚᱢᱟᱡᱽ ᱢᱟᱲᱟᱝ ᱥᱮᱫ ᱵᱟᱭ ᱞᱟᱦᱟ ᱫᱟᱲᱮᱭᱟᱜ ᱠᱟᱱᱟ᱾ ᱟᱨ ᱟᱸᱫᱷᱟ ᱯᱟᱹᱛᱭᱟᱹᱣ ᱞᱮᱠᱟᱱᱟᱜ, ᱠᱩᱥᱚᱝᱥᱠᱟᱨ ᱞᱮᱠᱟᱱᱟᱜ ᱡᱟᱹᱞᱤ ᱛᱷᱟᱹᱞᱤ ᱨᱮᱜᱮ ᱟᱵᱚᱣᱟᱜ ᱥᱚᱢᱟᱡᱽ ᱢᱮᱱᱟᱜᱼᱟ᱾ ᱱᱩᱭ ᱪᱚᱱᱰᱤᱪᱚᱨᱚᱱ ᱢᱟᱹᱡᱷᱤ ᱵᱟᱵᱟ ᱱᱤᱭᱟᱹᱧ ᱢᱮᱛᱟᱭᱟ ᱡᱮ ᱟᱢ ᱵᱚᱸᱜᱟ ᱫᱟᱲᱮ ᱡᱩᱫᱤᱢ ᱞᱟᱹᱭᱮᱜᱼᱟ ᱢᱮᱱᱟᱜᱼᱟ, ᱡᱟᱦᱟᱸ ᱟᱞᱚᱠᱤᱠ ᱨᱮᱱᱟᱜ ᱠᱟᱛᱷᱟᱢ ᱵᱩᱡᱷᱟᱹᱣ ᱦᱚᱪᱚᱭᱮᱜᱼᱟ, ᱛᱚ ᱮᱸᱰᱮᱠᱷᱟᱱ ᱫᱚ ᱵᱮᱥ ᱦᱚᱸ ᱦᱩᱭ ᱫᱟᱲᱮᱭᱟᱜᱼᱟ, ᱵᱟᱹᱲᱤᱡ ᱦᱚᱸ ᱦᱩᱭ ᱫᱟᱲᱮᱭᱟᱜᱼᱟ᱾ ᱛᱮᱦᱮᱧ ᱚᱱᱟ ᱟᱞᱚᱠᱤᱠ ᱥᱚᱠᱛᱤ ᱡᱩᱫᱤ ᱟᱢᱮᱢ ᱦᱮᱸᱭᱟᱜᱼᱟ ᱥᱮ ᱢᱟᱱᱟᱣᱟ ᱵᱟᱛᱟᱣᱟᱢ, ᱮᱸᱰᱮᱠᱷᱟᱱ ᱚᱱᱟ ᱞᱮᱠᱟᱛᱮ ᱡᱟᱦᱟᱸᱭ ᱡᱟᱱ ᱜᱩᱨᱩ ᱥᱚᱠᱷᱟ ᱠᱚᱠᱚ ᱞᱟᱹᱭᱮᱜᱼᱟ ᱡᱮ ᱰᱟᱹᱱ ᱢᱮᱱᱟᱜ ᱠᱚᱣᱟ ᱥᱚᱢᱟᱡᱽ ᱨᱮ, ᱛᱚ ᱚᱱᱟ ᱞᱮᱠᱟ ᱫᱚ ᱯᱟᱞᱮᱱ ᱩᱱᱠᱩ ᱦᱚᱸ ᱵᱮᱥ ᱠᱚ ᱞᱟᱹᱭᱮᱫ ᱜᱮᱭᱟ᱾ ᱪᱮᱫᱟᱜ ᱥᱮ ᱛᱮᱦᱮᱧ ᱵᱚᱸᱜᱟ ᱫᱟᱲᱮ, ᱟᱢ ᱢᱟᱨᱟᱝ ᱵᱩᱨᱩ ᱡᱟᱦᱮᱨ ᱟᱭᱳ ᱡᱟᱦᱟᱸᱭ ᱟᱞᱚᱠᱤᱠ ᱥᱚᱠᱛᱤ ᱞᱮᱠᱟᱢ ᱢᱚᱱᱮᱭᱮᱜᱼᱟ, ᱟᱞᱚᱠᱤᱠ ᱠᱷᱚᱢᱚᱛᱟ ᱢᱮᱱᱟᱜᱼᱟ, ᱮᱸᱰᱮᱠᱷᱟᱱ ᱵᱮᱥ ᱟᱨ ᱵᱟᱹᱲᱤᱡ ᱫᱚ ᱛᱟᱦᱮᱱ ᱜᱮᱭᱟ᱾ ᱛᱚ ᱱᱚᱣᱟ ᱫᱷᱟᱹᱨᱛᱤ ᱨᱮᱵᱚ ᱢᱮᱱ ᱫᱟᱲᱮᱭᱟᱜᱼᱟ ᱛᱤᱱᱟᱹᱜ ᱜᱟᱱ ᱪᱚ ᱵᱚᱸᱜᱟ ᱵᱩᱨᱩ ᱢᱮᱱᱟᱜ ᱠᱚᱣᱟ, ᱚᱠᱚᱭ ᱫᱚ ᱵᱮᱥ ᱵᱚᱸᱜᱟ, ᱚᱠᱚᱭ ᱫᱚ ᱵᱟᱹᱲᱤᱡ ᱵᱚᱸᱜᱟ, ᱟᱢᱟᱜ ᱵᱤᱪᱟᱹᱨ ᱦᱤᱥᱟᱹᱵ ᱛᱮ᱾ ᱛᱚ ᱛᱮᱦᱮᱧ ᱱᱚᱜᱼᱚᱭ ᱡᱮ ᱟᱵᱚ ᱥᱚᱢᱟᱡᱽ ᱨᱮᱱ ᱦᱚᱲ ᱱᱚᱜᱼᱚ ᱱᱚᱝᱠᱟᱱ ᱢᱟᱹᱡᱷᱤ ᱵᱟᱵᱟ ᱠᱚ ᱟᱵᱚ ᱟᱸᱫᱷᱟ ᱯᱟᱹᱛᱭᱟᱹᱣ ᱨᱮᱠᱚ ᱴᱷᱮᱞᱟᱣ ᱠᱟᱵᱚᱱ ᱠᱟᱱᱟ, ᱡᱟᱦᱟᱸ ᱫᱚ ᱢᱤᱫᱴᱤᱡ ᱡᱤᱱᱤᱥ ᱡᱟᱦᱟᱸ ᱜᱮᱢ ᱧᱮᱞᱟ ᱯᱞᱟᱥ ᱢᱟᱭᱱᱟᱥ ᱛᱟᱦᱮᱱ ᱜᱮᱭᱟ, ᱵᱩᱜᱤ ᱟᱨ ᱵᱟᱹᱲᱤᱡ ᱛᱟᱦᱮᱱ ᱜᱮᱭᱟ᱾ ᱛᱚ ᱛᱮᱦᱮᱧ ᱢᱟᱨᱟᱝ ᱵᱩᱨᱩ ᱡᱟᱦᱮᱨ ᱟᱭᱳ ᱟᱞᱚᱠᱤᱠ ᱥᱚᱠᱛᱤ ᱢᱮᱱᱟᱜᱼᱟ ᱡᱩᱫᱤ, ᱟᱞᱚᱠᱤᱠ ᱫᱟᱲᱮ ᱢᱮᱱᱟᱜᱼᱟ ᱡᱩᱫᱤ, ᱮᱸᱰᱮᱠᱷᱟᱱ ᱚᱱᱠᱟ ᱜᱮ ᱵᱟᱹᱲᱤᱡ ᱵᱚᱸᱜᱟ ᱠᱚᱦᱚᱸ ᱯᱟᱞᱮᱱ ᱦᱮᱱᱟᱜ ᱠᱚᱜᱮᱭᱟ᱾ ᱛᱚ ᱱᱚᱜᱼᱚ ᱱᱚᱝᱠᱟᱱ ᱟᱹᱭᱩᱨᱤᱭᱟᱹ, ᱱᱚᱜᱼᱚ ᱱᱚᱝᱠᱟᱱ ᱵᱩᱫᱽᱫᱷᱤᱡᱤᱵᱤ ᱟᱵᱚ ᱥᱚᱢᱟᱡᱽ ᱨᱮ ᱱᱤᱛ ᱠᱚ ᱪᱚᱨᱪᱟᱭᱮᱫᱼᱟ, ᱱᱤᱛ ᱫᱚ ᱱᱚᱣᱟ ᱫᱚ ᱪᱚᱨᱪᱟ ᱮᱠᱟᱞ ᱵᱟᱭ ᱵᱩᱜᱤᱱᱟ᱾ ᱪᱮᱫᱟᱜ ᱥᱮ ᱥᱟᱞᱠᱷᱟᱱ ᱢᱩᱨᱢᱩ ᱜᱚᱢᱠᱮ ᱥᱯᱚᱥᱴᱚᱭ ᱞᱟᱹᱭ ᱠᱮᱜᱼᱟ, ᱡᱟᱦᱟᱸ ᱫᱚ ᱨᱩᱢᱩᱜ ᱛᱮᱫᱚ ᱡᱟᱦᱟᱱᱟᱜ ᱵᱟᱢ ᱵᱤᱪᱟᱹᱨ ᱫᱟᱲᱮᱭᱟᱜᱼᱟ᱾ ᱡᱟᱦᱟᱸᱭ ᱪᱚᱱᱰᱤᱪᱚᱨᱚᱱᱮ ᱞᱟᱹᱭ ᱠᱮᱫ ᱜᱮᱭᱟᱭ ᱡᱮ ᱟᱵᱚᱨᱮᱱ ᱫᱚ ᱵᱟᱦᱟ ᱨᱮ, ᱫᱟᱸᱥᱟᱭ ᱨᱮ ᱨᱩᱢ ᱰᱟᱠᱟᱣ ᱫᱟᱲᱮᱭᱟᱠᱚᱣᱟ ᱵᱚᱱ᱾ ᱛᱚ ᱩᱱᱠᱩ ᱨᱩᱢ ᱵᱚᱸᱜᱟ ᱡᱩᱫᱤ ᱥᱟᱹᱨᱤᱜᱮ ᱡᱩᱫᱤ ᱟᱠᱚᱣᱟᱜ ᱵᱚᱸᱜᱟ ᱫᱟᱲᱮ ᱛᱮ ᱡᱩᱫᱤ ᱠᱚ ᱨᱚᱲ ᱫᱟᱲᱮᱭᱟᱜᱼᱟ, ᱞᱟᱹᱭ ᱫᱟᱲᱮᱭᱟᱜᱼᱟ ᱠᱚ, ᱮᱱᱠᱷᱟᱱ ᱪᱮᱫᱟᱜ ᱱᱤᱛ ᱦᱟᱹᱵᱤᱡ ᱩᱱᱠᱩ ᱨᱩᱢ ᱵᱚᱸᱜᱟ ᱵᱟᱦᱟ ᱨᱮᱠᱚ ᱦᱤᱡᱩᱜ ᱠᱟᱱ ᱜᱮᱭᱟ, ᱫᱟᱸᱥᱟᱭ ᱨᱮᱠᱚ ᱦᱤᱡᱩᱜ ᱠᱟᱱ ᱜᱮᱭᱟ? ᱛᱮᱦᱮᱧ ᱫᱷᱚᱨᱚᱢ ᱨᱮᱱᱟᱜ ᱢᱟᱱᱱᱚᱛᱟ ᱵᱟᱵᱚ ᱧᱟᱢᱮᱜᱼᱟ, ᱪᱮᱫᱟᱜ ᱵᱟᱠᱚ ᱞᱟᱹᱭ ᱠᱟᱜᱼᱟ? ᱛᱮᱦᱮᱧ ᱟᱹᱫᱤᱵᱟᱹᱥᱤ ᱥᱚᱢᱟᱡᱽ ᱨᱮ ᱟᱹᱰᱤ ᱞᱮᱠᱟᱱᱟᱜ ᱢᱳᱣᱞᱤᱠ ᱚᱫᱷᱤᱠᱟᱨ ᱵᱚᱧᱪᱤᱛᱚ ᱢᱮᱱᱟᱜ ᱵᱚᱱᱟ, ᱢᱮᱱᱠᱷᱟᱱ ᱪᱮᱫᱟᱜ ᱱᱩᱠᱩ ᱵᱚᱸᱜᱟ ᱵᱩᱨᱩ ᱵᱟᱠᱚ ᱞᱟᱹᱭ ᱟᱠᱟᱫ ᱵᱚᱱᱟ? ᱛᱚ ᱛᱮᱦᱮᱧ ᱡᱩᱫᱤ ᱱᱩᱠᱩ ᱵᱚᱸᱜᱟ ᱵᱩᱨᱩ ᱡᱩᱫᱤ ᱠᱚ ᱞᱟᱹᱭ ᱫᱟᱲᱮᱭᱟᱜᱼᱟ, ᱥᱟᱹᱨᱤᱭᱟᱜ ᱠᱚ ᱞᱟᱹᱭ ᱫᱟᱲᱮᱭᱟᱜᱼᱟ ᱨᱩᱢ ᱠᱟᱛᱮ, ᱛᱚ ᱮᱸᱰᱮᱠᱷᱟᱱ ᱪᱮᱫ ᱡᱟᱦᱟᱸᱭ ᱨᱩᱣᱟᱹ ᱦᱟᱹᱥᱩᱜ ᱠᱟᱱᱟᱭ, ᱩᱱ ᱡᱚᱠᱷᱟᱡ ᱪᱟᱹᱣᱨᱤᱭᱟᱹ ᱞᱮᱠᱚ ᱠᱷᱟᱡ ᱜᱮᱛᱚ ᱠᱚ ᱞᱟᱹᱭᱟ, ᱨᱩᱢ ᱰᱟᱠᱟᱣ ᱞᱮᱠᱚ ᱠᱷᱟᱡ ᱜᱮᱛᱚ ᱩᱱᱠᱩ ᱠᱚ ᱞᱟᱹᱭ ᱫᱟᱲᱮᱭᱟᱜᱼᱟ ᱚᱠᱟ ᱵᱤᱢᱟᱨ ᱨᱮ ᱢᱮᱱᱟᱭᱟ᱾ ᱛᱚ ᱱᱚᱰᱮ ᱡᱟᱦᱟᱸ ᱟᱵᱚᱣᱟᱜ ᱮᱠᱥᱨᱮ ᱞᱮᱠᱟᱱᱟᱜ, MRI ᱞᱮᱠᱟᱱᱟᱜ, ᱥᱮ ᱟᱭᱢᱟ ᱞᱮᱠᱟᱱ ᱡᱟᱦᱟᱸ ᱯᱚᱨᱤᱠᱠᱷᱟ ᱱᱤᱨᱤᱠᱠᱷᱟ ᱟᱵᱚᱣᱟᱜ ᱦᱚᱲᱢᱚ ᱨᱮ ᱨᱳᱜᱽ ᱵᱟᱪᱷᱱᱟᱣ ᱞᱟᱹᱜᱤᱫ ᱠᱚ ᱠᱟᱹᱢᱤᱭᱮᱫᱼᱟ, ᱠᱚᱨᱟᱣᱮᱫᱼᱟ, ᱱᱚᱣᱟ ᱠᱚᱨᱮᱱᱟᱜ ᱞᱟᱹᱠᱛᱤ ᱵᱟᱹᱱᱩᱜᱼᱟ᱾ ᱟᱨ ᱱᱚᱣᱟ ᱠᱚ ᱵᱟᱭ ᱦᱩᱭ ᱞᱮᱱᱠᱷᱟᱱ, ᱨᱩᱢ ᱰᱟᱠᱟᱣ ᱠᱟᱛᱮ ᱜᱮ ᱡᱩᱫᱤ ᱩᱱᱠᱩ ᱵᱚᱸᱜᱟ ᱵᱩᱨᱩ ᱠᱚ ᱞᱟᱹᱭ ᱫᱟᱲᱮᱭᱟᱜᱼᱟ, ᱮᱸᱰᱮᱠᱷᱟᱱ ᱯᱩᱭᱥᱟᱹ ᱯᱟᱹᱛᱤ ᱦᱚᱸ ᱟᱹᱰᱤᱜᱟᱱ ᱟᱵᱚᱣᱟᱜ ᱵᱟᱧᱪᱟᱜᱼᱟ᱾ ᱛᱚ ᱪᱮᱫᱟᱜ ᱵᱟᱭ ᱦᱩᱭᱩᱜ ᱠᱟᱱᱟ? ᱛᱮᱦᱮᱧ ᱡᱟᱦᱟᱸᱭ ᱨᱩᱢ ᱵᱚᱸᱜᱟ ᱜᱮ ᱟᱢ ᱠᱩᱞᱤ ᱠᱟᱛᱮᱢ ᱠᱩᱞᱤ ᱵᱤᱰᱟᱹᱣ ᱫᱟᱲᱮᱣᱟᱭᱟ, 10 ᱦᱚᱲᱟᱜ, 100 ᱦᱚᱲᱟᱜ ᱵᱞᱟᱰ ᱜᱨᱩᱯ ᱠᱩᱞᱤ ᱠᱟᱛᱮ ᱫᱮᱠᱷᱟᱣ ᱢᱮᱥᱮ᱾ ᱛᱚ 100 ᱦᱚᱲᱟᱜ ᱨᱮ ᱡᱩᱫᱤ 20 ᱦᱚᱲᱟᱜ ᱵᱞᱟᱰ ᱜᱨᱩᱯ ᱡᱩᱫᱤ ᱧᱩᱢ ᱴᱷᱟᱹᱣᱠᱟᱹ ᱠᱮᱭᱟ, ᱛᱟᱦᱞᱮᱢ ᱢᱮᱱᱟ, ᱵᱟᱥ, ᱱᱚᱜᱼᱚᱭ ᱛᱚᱭ ᱞᱟᱹᱭ ᱫᱟᱲᱮᱭᱟᱜ ᱠᱟᱱᱟ᱾ ᱛᱚ ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱵᱚᱸᱜᱟ ᱫᱟᱲᱮ ᱢᱮᱱᱟᱜ ᱛᱟᱭ ᱠᱷᱟᱡ 100 ᱨᱮ 100 ᱦᱚᱲᱟᱜ ᱵᱞᱟᱰ ᱜᱨᱩᱯ ᱮ ᱴᱷᱟᱢ ᱴᱷᱟᱢ ᱮ ᱞᱟᱹᱭ ᱫᱟᱲᱮᱭᱟᱜᱼᱟ᱾ ᱠᱟᱨᱚᱱ ᱵᱚᱸᱜᱟ ᱫᱟᱲᱮ ᱛᱮᱫᱚ ᱩᱱᱤ ᱚᱠᱟ ᱴᱷᱮᱱ ᱦᱚᱸ ᱯᱟᱞᱮᱱ ᱢᱤᱥᱴᱮᱠ ᱨᱮᱱᱟᱜ ᱫᱚ ᱠᱳᱱᱳ ᱚᱯᱥᱮᱱ ᱵᱟᱝ ᱛᱟᱦᱮᱱᱟ᱾ ᱛᱚ ᱛᱤᱦᱤᱧ ᱟᱵᱚᱨᱮᱱ ᱵᱩᱫᱽᱫᱷᱤᱡᱤᱵᱤ, ᱟᱵᱚᱨᱮᱱ ᱢᱟᱹᱡᱷᱤ ᱵᱟᱵᱟ ᱠᱚ ᱛᱤᱦᱤᱧ ᱟᱸᱫᱷᱟ ᱯᱟᱹᱛᱭᱟᱹᱣ ᱛᱟᱭᱚᱢ ᱨᱮ ᱱᱤᱛ ᱦᱚᱸ ᱟᱠᱚ ᱡᱟᱹᱞᱤ ᱛᱷᱟᱹᱞᱤ ᱨᱮ ᱢᱮᱱᱟᱜ ᱠᱚᱣᱟ᱾ ᱱᱩᱭ ᱪᱚᱱᱰᱤᱪᱚᱨᱚᱱ ᱢᱟᱹᱡᱷᱤ ᱵᱟᱵᱟ ᱞᱮᱠᱟ ᱢᱤᱫ ᱫᱷᱟᱣ ᱫᱚᱭ ᱢᱮᱱᱟ ᱟᱸᱫᱷᱟ ᱯᱟᱹᱛᱭᱟᱹᱣ ᱫᱚ ᱵᱮᱠᱟᱨ ᱡᱤᱱᱤᱥ, ᱟᱨ ᱢᱤᱫ ᱫᱷᱟᱣ ᱫᱚᱭ ᱢᱮᱱᱟ ᱥᱟᱞᱠᱷᱟᱱ ᱢᱩᱨᱢᱩ ᱜᱚᱢᱠᱮᱭᱟᱜ ᱠᱟᱛᱷᱟ ᱨᱟᱠᱟᱵ ᱮᱱᱠᱷᱟᱱ ᱩᱱ ᱫᱚᱭ ᱢᱮᱱᱟ ᱵᱟᱭ ᱵᱟᱰᱟᱭᱟ, ᱩᱱ ᱫᱚ ᱱᱚᱣᱟ ᱟᱸᱫᱷᱟ ᱯᱟᱹᱛᱭᱟᱹᱣ ᱮ ᱥᱟᱯᱳᱨᱴᱮᱫ ᱠᱟᱱᱟ᱾ ᱛᱚ ᱛᱤᱦᱤᱧ ᱟᱵᱚ ᱥᱚᱢᱟᱡᱽ ᱨᱮᱱ ᱦᱚᱲ ᱫᱚ ᱟᱸᱫᱷᱟ ᱯᱟᱹᱛᱭᱟᱹᱣ ᱨᱮᱜᱮ ᱵᱚ ᱡᱟᱹᱞᱤ ᱛᱷᱟᱹᱞᱤᱭᱮᱱᱟ, ᱢᱮᱱᱠᱷᱟᱱ ᱮᱴᱟᱜ ᱥᱚᱢᱟᱡᱽ ᱦᱚᱲ ᱫᱚ ᱫᱷᱚᱨᱚᱢ ᱢᱟᱱᱮ ᱡᱩᱢᱤᱫᱚᱜ ᱠᱚ ᱥᱮᱬᱟ ᱠᱮᱜᱼᱟ᱾ ᱵᱚᱸᱜᱟ ᱵᱩᱨᱩ ᱥᱩᱢᱩᱝ ᱫᱚ ᱵᱟᱠᱚ ᱛᱟᱦᱮᱸ ᱞᱮᱱᱟ᱾ ᱫᱷᱚᱨᱚᱢ ᱧᱩᱛᱩᱢ ᱛᱮ ᱦᱟᱥᱯᱟᱛᱟᱞ ᱠᱚ ᱵᱮᱱᱟᱣᱟ, ᱫᱷᱚᱨᱚᱢ ᱧᱩᱛᱩᱢ ᱛᱮ ᱥᱤᱠᱠᱷᱟ ᱠᱚ ᱵᱮᱱᱟᱣᱟ, ᱫᱷᱚᱨᱚᱢ ᱧᱩᱛᱩᱢ ᱛᱮ ᱥᱮᱵᱟ ᱠᱚ ᱠᱚᱨᱟᱣᱮᱫᱼᱟ᱾ ᱛᱚ ᱢᱮᱱᱠᱷᱟᱱ ᱮᱴᱟᱜ ᱥᱚᱢᱟᱡᱽ ᱨᱮᱢᱟ ᱢᱟᱹᱡᱷᱤ ᱯᱟᱨᱜᱟᱱᱟ ᱟᱹᱨᱤ ᱵᱮᱵᱚᱦᱟᱨ ᱞᱮᱠᱟᱱ ᱵᱮᱵᱚᱥᱛᱷᱟ ᱵᱟᱹᱱᱩᱜᱼᱟ, ᱮᱱᱛᱮ ᱨᱮᱦᱚᱸ ᱟᱠᱚᱣᱟᱜ ᱥᱚᱢᱟᱡᱽ ᱨᱮ ᱡᱩᱢᱤᱫ ᱠᱟᱛᱮ ᱠᱚ ᱞᱟᱦᱟᱭᱮᱱᱟ, ᱡᱤᱛᱠᱟᱹᱨ ᱮᱱᱟ ᱠᱚ᱾ ᱢᱮᱱᱠᱷᱟᱱ ᱟᱵᱚᱣᱟᱜ ᱥᱚᱢᱟᱡᱽ ᱫᱚ ᱢᱟᱹᱡᱷᱤ ᱯᱟᱨᱜᱟᱱᱟ ᱟᱹᱨᱤ ᱞᱮᱠᱟᱱᱟᱜ ᱢᱤᱫ ᱵᱮᱵᱚᱥᱛᱷᱟ ᱛᱟᱦᱮᱱ ᱛᱩᱞᱩᱡ ᱟᱵᱚ ᱵᱚ ᱛᱟᱭᱚᱢ ᱜᱮ ᱢᱮᱱᱟᱜ ᱵᱚᱱᱟ, ᱟᱸᱫᱷᱟ ᱯᱟᱹᱛᱭᱟᱹᱣ ᱨᱮᱜᱮ ᱡᱷᱟᱹᱞᱤ ᱛᱟᱹᱞᱤ ᱢᱮᱱᱟᱜ ᱵᱚᱱᱟ᱾ ᱢᱮᱱᱫᱚ ᱱᱚᱜᱼᱚ ᱱᱚᱝᱠᱟᱱ ᱜᱮ ᱪᱚᱱᱰᱤᱪᱚᱨᱚᱱ ᱢᱟᱹᱡᱷᱤ ᱵᱟᱵᱟ ᱞᱮᱠᱟᱱ ᱜᱮ ᱯᱟᱞᱮᱱ ᱥᱟᱸᱜᱮ ᱟᱵᱚ ᱟᱹᱛᱩ ᱫᱤᱥᱚᱢ ᱨᱮ ᱢᱟᱹᱡᱷᱤ ᱵᱟᱵᱟ ᱢᱮᱱᱟᱜ ᱵᱚᱱᱟ, ᱡᱟᱦᱟᱸ ᱫᱚ ᱟᱵᱚ ᱫᱤᱱ ᱜᱮ ᱯᱟᱞᱮᱱ ᱥᱳᱥᱟᱞ ᱢᱤᱰᱤᱭᱟ ᱨᱮᱵᱚ ᱧᱮᱞ ᱫᱟᱲᱮᱭᱟᱜ ᱠᱟᱱᱟ, ᱰᱟᱹᱱ ᱧᱩᱛᱩᱢ ᱛᱮᱠᱚ ᱞᱟᱜᱟ ᱧᱤᱨᱮᱫ ᱠᱚᱣᱟ᱾ ᱟᱸᱫᱷᱟ ᱯᱟᱹᱛᱭᱟᱹᱣ ᱯᱟᱸᱡᱟ ᱯᱟᱸᱡᱟ ᱛᱮᱜᱮ ᱨᱩᱜᱤ ᱠᱚ ᱟᱫ ᱮᱫ ᱠᱚᱣᱟ᱾ ᱟᱨ ᱱᱚᱣᱟ ᱵᱚᱸᱜᱟ ᱵᱩᱨᱩ ᱠᱟᱛᱮᱫ ᱜᱮ ᱟᱵᱚᱣᱟᱜ ᱥᱟᱶᱛᱟ ᱱᱟᱯᱟᱭ ᱛᱟᱦᱮᱱᱟ, ᱱᱟᱯᱟᱭ ᱱᱤᱨᱟᱹᱭ ᱵᱚ ᱛᱟᱦᱮᱱᱟ, ᱥᱩᱠ ᱥᱟᱱᱛᱤ ᱨᱮᱵᱚ ᱛᱟᱦᱮᱱᱟ, ᱨᱟᱹᱥᱠᱟᱹ ᱨᱚᱢᱚᱡᱽ ᱨᱮᱵᱚ ᱛᱟᱦᱮᱱᱟ᱾ ᱱᱚᱣᱟ ᱨᱮᱜᱮ ᱟᱠᱚᱣᱟᱜ ᱠᱩᱥᱤ ᱨᱟᱹᱥᱠᱟᱹ ᱢᱮᱱᱟᱜᱼᱟ᱾ ᱚᱱᱟᱛᱮ ᱱᱤᱛ ᱦᱚᱸ ᱯᱟᱞᱮᱱ ᱫᱷᱚᱨᱚᱢ ᱡᱩᱲᱩ ᱪᱮᱛᱟᱱ ᱵᱤᱪᱟᱹᱨ ᱵᱟᱹᱱᱩᱜᱼᱟ, ᱦᱟᱥᱟ ᱡᱩᱲᱩ ᱪᱮᱛᱟᱱ ᱵᱤᱪᱟᱹᱨ ᱵᱟᱹᱱᱩᱜᱼᱟ, ᱪᱮᱫ ᱦᱚᱸ ᱱᱚᱝᱠᱟᱱᱟᱜ ᱵᱤᱪᱟᱹᱨ ᱟᱵᱚ ᱥᱚᱢᱟᱡᱽ ᱨᱮ ᱵᱟᱠᱚ ᱫᱮᱠᱷᱟᱣ ᱟᱵᱚᱱ ᱠᱟᱱᱟ᱾ ᱛᱚ ᱪᱚᱱᱰᱤᱪᱚᱨᱚᱱ ᱠᱤᱥᱠᱩ, ᱟᱢ ᱢᱟᱹᱡᱷᱤ ᱵᱟᱵᱟ ᱠᱟᱱᱟᱢ, ᱟᱢ ᱦᱚᱸ ᱵᱤᱪᱟᱹᱨᱚᱜ ᱢᱮ᱾ ᱛᱮᱦᱮᱧ ᱟᱸᱫᱷᱟ ᱯᱟᱹᱛᱭᱟᱹᱣ ᱥᱚᱢᱟᱡᱽ ᱠᱷᱚᱱᱟᱜ ᱪᱟᱵᱟᱢ ᱢᱚᱱᱮᱭᱮᱫ ᱠᱷᱟᱱ, ᱵᱟᱹᱲᱤᱡ ᱮᱢ ᱟᱹᱭᱠᱟᱹᱣᱮᱫ ᱠᱷᱟᱱ, ᱛᱮᱦᱮᱧ ᱪᱮᱫᱟᱜ ᱥᱟᱞᱠᱷᱟᱱ ᱢᱩᱨᱢᱩ ᱜᱚᱢᱠᱮᱭᱟᱜ ᱨᱩᱢᱩᱜ ᱵᱩᱞᱩᱜ ᱠᱟᱛᱷᱟᱭ ᱞᱟᱹᱭᱮᱜᱼᱟ, ᱥᱚᱢᱟᱡᱽ ᱨᱮᱵᱚ ᱪᱟᱵᱟᱭᱟ, ᱮᱸᱰᱮᱠᱷᱟᱱ ᱪᱮᱫᱟᱜ ᱡᱟᱹᱱᱩᱢ ᱡᱷᱟᱱᱴᱤ ᱞᱮᱠᱟᱢ ᱛᱤᱸᱜᱩᱱ ᱠᱟᱱᱟ? ᱵᱟᱰᱟᱭ ᱠᱟᱜ ᱢᱮ, ᱟᱢ ᱡᱩᱫᱤ ᱟᱞᱚᱠᱤᱠ ᱥᱚᱠᱛᱤ ᱢᱤᱫᱴᱤᱡ ᱵᱚᱸᱜᱟ ᱪᱮᱛᱟᱱ ᱨᱮ ᱢᱮᱱᱟᱜᱼᱟ, ᱮᱸᱰᱮᱠᱷᱟᱱ ᱫᱚ ᱟᱨᱦᱚᱸ ᱡᱟᱦᱟᱸᱭᱮ ᱢᱮᱱ ᱫᱟᱲᱮᱭᱟᱜᱼᱟᱭ, ᱩᱱᱤ ᱴᱷᱮᱡ ᱟᱞᱚᱠᱤᱠ ᱥᱚᱠᱛᱤ ᱢᱮᱱᱟᱜᱼᱟ᱾ ᱛᱚ ᱛᱮᱦᱮᱧ ᱱᱟᱜᱤ ᱥᱚᱨᱮᱱ, ᱟᱢᱟᱜ ᱠᱟᱛᱷᱟ ᱦᱤᱥᱟᱹᱵ ᱛᱮᱫᱚ ᱢᱟᱨᱟᱝ ᱵᱩᱨᱩ ᱡᱟᱦᱮᱨ ᱟᱭᱳᱣᱟᱜ ᱟᱞᱚᱠᱤᱠ ᱥᱚᱠᱛᱤ ᱡᱩᱫᱤ ᱢᱮᱱᱟᱜ ᱛᱟᱭᱟ, ᱛᱚ ᱱᱟᱜᱤ ᱥᱚᱨᱮᱱ ᱦᱚᱸᱛᱚ ᱚᱱᱟ ᱨᱮᱱᱟᱜ ᱟᱵᱫᱟᱨ ᱮ᱾ ᱩᱱᱤ ᱴᱷᱮᱡ ᱟᱨᱮ ᱵᱚᱸᱜᱟ ᱫᱟᱲᱮ ᱢᱮᱱᱟᱜ ᱛᱟᱭᱟ, ᱟᱞᱚᱠᱤᱠ ᱥᱚᱠᱛᱤ ᱢᱮᱱᱟᱜ ᱛᱟᱭᱟ᱾ ᱛᱚ ᱟᱢ ᱛᱮ ᱟᱢ ᱵᱟᱢ ᱵᱤᱪᱟᱹᱨ ᱫᱟᱲᱮᱭᱟᱜ ᱠᱟᱱᱟ᱾ ᱛᱮᱦᱮᱧ ᱱᱚᱣᱟ ᱠᱚᱫᱚ ᱟᱸᱫᱷᱟ ᱯᱟᱹᱛᱭᱟᱹᱣ, ᱱᱚᱣᱟ ᱟᱸᱫᱷᱟᱣᱟᱜ ᱪᱟᱜ ᱵᱚ ᱯᱟᱹᱛᱭᱟᱹᱣᱚᱜᱼᱟ, ᱮᱸᱰᱮᱠᱷᱟᱱ ᱢᱤᱫ ᱞᱮᱠᱟ ᱛᱮᱫᱚ ᱟᱸᱫᱷᱟ ᱯᱟᱹᱛᱭᱟᱹᱣᱮᱢ ᱵᱤᱨᱳᱫᱷᱮᱜᱼᱟ, ᱟᱨᱦᱚᱸ ᱢᱤᱫ ᱞᱮᱠᱟ ᱛᱮᱫᱚ ᱟᱸᱫᱷᱟ ᱯᱟᱹᱛᱭᱟᱹᱣᱮᱢ ᱥᱟᱯᱳᱨᱴᱮᱜᱼᱟ᱾ ᱛᱚ ᱫᱤᱥᱚᱢ ᱦᱚᱲ ᱠᱚ, ᱱᱚᱝᱠᱟᱱ ᱠᱚ ᱢᱟᱹᱡᱷᱤ ᱵᱟᱵᱟ ᱟᱨᱦᱚᱸ ᱵᱚ ᱩᱨᱩᱢ ᱠᱚ ᱫᱚᱨᱠᱟᱨ ᱠᱟᱱᱟ᱾ ᱱᱩᱠᱩ ᱠᱟᱨᱚᱱ ᱛᱮᱜᱮ ᱟᱵᱚᱣᱟᱜ ᱥᱚᱢᱟᱡᱽ ᱯᱟᱞᱮ ᱛᱟᱭᱚᱢᱚᱜ ᱠᱟᱱᱟ᱾ ᱡᱟᱦᱟᱸ ᱞᱮᱠᱟ ᱫᱟ ᱦᱩᱞ ᱱᱤᱭᱩᱡᱽ ᱨᱮ ᱪᱚᱱᱰᱤᱪᱚᱨᱚᱱ, ᱥᱟᱞᱠᱷᱟᱱ ᱢᱩᱨᱢᱩ ᱜᱚᱢᱠᱮ ᱪᱮᱛᱟᱱ ᱫᱚ ᱟᱹᱰᱤ ᱟᱹᱲᱤᱥ, ᱟᱹᱰᱤ ᱵᱮᱡᱟᱨᱮ ᱵᱩᱡᱷᱟᱹᱣ ᱠᱮᱜᱼᱟᱭ᱾ ᱢᱮᱱᱠᱷᱟᱱ ᱡᱩᱫᱤ ᱟᱸᱫᱷᱟ ᱯᱟᱹᱛᱭᱟᱹᱣ ᱨᱮᱜᱮ, ᱟᱞᱳᱠᱤᱠ ᱥᱚᱠᱛᱤ ᱨᱮᱜᱮ ᱡᱩᱫᱤ ᱢᱮᱱᱟᱜᱼᱟ ᱢᱟᱨᱟᱝ ᱵᱩᱨᱩ ᱡᱟᱦᱮᱨ ᱟᱭᱳ ᱴᱷᱮᱱ, ᱟᱯᱮ ᱫᱩᱨᱜᱟᱹᱯᱩᱨ ᱨᱮᱜᱮ ᱨᱚᱵᱤᱱ ᱦᱮᱢᱵᱨᱚᱢ ᱢᱮᱱᱟᱭᱟ, ᱵᱤᱜᱽᱜᱟᱱ ᱢᱚᱧᱪ ᱨᱮᱱ᱾ ᱩᱱᱤ ᱛᱚᱭ ᱞᱟᱹᱭᱮᱜᱼᱟ, ᱡᱟᱦᱟᱸᱭ ᱵᱚᱸᱜᱟ ᱫᱟᱲᱮ ᱯᱮ ᱫᱮᱠᱷᱟᱣ ᱠᱮᱭᱟ, 50 ᱞᱟᱠᱷ ᱴᱟᱠᱟ ᱨᱮᱱᱟᱜ ᱤᱱᱟᱢ ᱯᱮ ᱧᱟᱢᱟ, ᱥᱤᱨᱯᱟᱹ ᱯᱮ ᱧᱟᱢᱟ᱾ ᱮᱸᱰᱮᱠᱷᱟᱱ ᱟᱯᱮ ᱪᱚᱱᱰᱤᱪᱚᱨᱚᱱ ᱢᱟᱹᱡᱷᱤ ᱵᱟᱵᱟ, ᱟᱢᱨᱮᱱ ᱱᱟᱭᱠᱮ ᱵᱟᱵᱟ, ᱟᱢᱨᱮᱱ ᱛᱟᱞᱟ ᱯᱟᱹᱠᱲᱟᱹ ᱟᱛᱮ, ᱱᱤᱭᱚᱢ ᱯᱟᱞᱚᱱ ᱠᱟᱛᱮ, ᱛᱟᱦᱮᱸ ᱠᱟᱛᱮ, ᱟᱢᱨᱮᱱ ᱵᱚᱸᱜᱟ ᱵᱩᱨᱩ ᱠᱚ ᱰᱟᱠᱨᱟᱣ ᱠᱟᱛᱮ, ᱱᱩᱭ ᱨᱚᱵᱤᱱ ᱦᱮᱢᱵᱨᱚᱢ ᱫᱮᱠᱷᱟᱣᱟᱭ ᱯᱮ ᱥᱮ ᱵᱚᱸᱜᱟ ᱫᱟᱲᱮ, 50 ᱞᱟᱠᱷ ᱴᱟᱠᱟ ᱥᱤᱨᱯᱟᱹ ᱯᱮ ᱧᱟᱢᱟ᱾ ᱪᱮᱫᱟᱜ ᱚᱸᱰᱮ ᱫᱚᱢ ᱯᱟᱹᱪᱩᱜ ᱠᱟᱱᱟ? ᱟᱢᱟᱜ ᱞᱳᱠᱮᱞ ᱨᱮᱜᱮ ᱛᱚᱭ ᱨᱚᱲᱮᱫ ᱠᱟᱱᱟ, ᱡᱟᱦᱟᱸᱭ ᱵᱚᱸᱜᱟ ᱫᱟᱲᱮ ᱟᱞᱳᱠᱤᱠ ᱥᱚᱠᱛᱤ ᱛᱮ ᱫᱮᱠᱷᱟᱣ ᱫᱟᱲᱮᱭᱟᱜᱼᱟ, ᱩᱱᱤᱜᱮ 50 ᱞᱟᱠᱷ ᱴᱟᱠᱟ ᱥᱤᱨᱯᱟᱹᱭ ᱧᱟᱢᱟ᱾ ᱢᱤᱫᱴᱮᱡ ᱪᱮᱞᱮᱧᱡᱽ ᱮᱢᱟ ᱠᱚ ᱠᱟᱱᱟᱭ, ᱡᱟᱦᱟᱸᱭ ᱟᱸᱫᱷᱟ ᱯᱟᱹᱛᱭᱟᱹᱣ ᱱᱚᱣᱟ ᱥᱚᱢᱟᱡᱽ ᱨᱮ ᱡᱤᱭᱟᱹᱣ ᱫᱚᱦᱚ ᱥᱟᱱᱟᱭᱮᱫ ᱠᱚᱣᱟ᱾ ᱟᱸᱫᱷᱟ ᱯᱟᱹᱛᱭᱟᱹᱣ ᱧᱩᱛᱩᱢ ᱛᱮ, ᱵᱚᱸᱜᱟ ᱵᱩᱨᱩ ᱧᱩᱛᱩᱢ ᱛᱮ, ᱨᱩᱢᱩᱜ ᱧᱩᱛᱩᱢ ᱛᱮ ᱟᱠᱚᱣᱟᱜ ᱯᱷᱟᱭᱫᱟ ᱠᱚ ᱞᱩᱴᱟᱹᱣ ᱠᱟᱱᱟ, ᱥᱚᱢᱟᱡᱽ ᱨᱮᱱ ᱦᱚᱲ ᱠᱚ ᱨᱚᱰᱚᱡᱮᱫ ᱠᱚᱣᱟ᱾ ᱱᱚᱣᱟ ᱞᱟᱹᱜᱤᱫ ᱨᱚᱵᱤᱱ ᱦᱮᱢᱵᱨᱚᱢ ᱠᱮᱴᱮᱡ ᱥᱟᱺᱦᱤᱡ ᱮ ᱛᱤᱸᱜᱩ ᱟᱠᱟᱱᱟᱭ, ᱱᱚᱣᱟ ᱥᱚᱢᱟᱡᱽ ᱨᱮ ᱟᱸᱫᱷᱟ ᱯᱟᱹᱛᱭᱟᱹᱣ ᱢᱟᱞᱚᱴᱚᱜ ᱞᱟᱹᱜᱤᱫ, ᱪᱟᱵᱟᱭ ᱞᱟᱹᱜᱤᱫ᱾ ᱛᱚ ᱟᱯᱮ ᱪᱚᱱᱰᱤᱪᱚᱨᱚᱱ ᱢᱟᱹᱡᱷᱤ ᱵᱟᱵᱟ, ᱟᱢ ᱪᱮᱞᱮᱧᱡᱽ ᱟᱭ ᱢᱮ, ᱡᱩᱫᱤ ᱟᱢ ᱢᱟᱨᱟᱝ ᱵᱩᱨᱩ ᱡᱟᱦᱮᱨ ᱟᱭᱳᱣᱟᱜ ᱟᱞᱳᱠᱤᱠ ᱥᱚᱠᱛᱤ ᱢᱮᱱᱟᱜᱼᱟ, ᱨᱚᱵᱤᱱ ᱦᱮᱢᱵᱨᱚᱢ ᱪᱮᱞᱮᱧᱡᱽ ᱮᱢᱟᱭ ᱢᱮ ᱟᱨ ᱫᱮᱠᱷᱟᱣᱟᱭ ᱢᱮ ᱨᱚᱵᱤᱱ ᱦᱮᱢᱵᱨᱚᱢ ᱟᱞᱳᱠᱤᱠ ᱥᱚᱠᱛᱤ, ᱵᱚᱸᱜᱟ ᱫᱟᱲᱮ ᱫᱮᱠᱷᱟᱣᱟᱭ ᱢᱮ, 50 ᱞᱟᱠᱷ ᱴᱟᱠᱟ ᱥᱤᱨᱯᱟᱹ ᱦᱟᱢᱮᱴ᱾ ᱛᱚ ᱱᱩᱭ ᱪᱚᱱᱰᱤᱪᱚᱨᱚᱱ ᱢᱟᱹᱡᱷᱤ ᱵᱟᱵᱟ, ᱱᱩᱭ ᱢᱤᱫ ᱠᱟᱴᱠᱚᱢ ᱞᱮᱠᱟᱱᱤᱡ ᱠᱟᱱᱟᱭ᱾ ᱠᱟᱨᱚᱱ ᱚᱠᱟᱴᱟᱜ ᱜᱮ ᱟᱭᱟᱜ ᱴᱷᱤᱠ ᱵᱟᱹᱱᱩᱜ ᱛᱟᱭᱟ, ᱵᱟᱝ ᱞᱟᱦᱟ ᱥᱮᱫ ᱮ ᱛᱟᱲᱟᱢ ᱫᱟᱲᱮᱭᱟᱜᱼᱟ, ᱵᱟᱝ ᱛᱟᱭᱚᱢ ᱥᱮᱫ ᱛᱟᱲᱟᱢ ᱫᱟᱲᱮᱭᱟᱜᱼᱟ᱾ ᱛᱚ ᱥᱟᱱᱟᱢ ᱜᱟᱛᱮ ᱟᱨ ᱵᱚᱭᱦᱟ ᱢᱤᱥᱤ ᱠᱚᱴᱷᱮᱱ ᱱᱮᱦᱚᱨᱚᱜᱼᱟ, ᱱᱤᱛ ᱟᱵᱚ ᱥᱚᱢᱟᱡᱽ ᱞᱟᱹᱜᱤᱫ ᱟᱸᱫᱷᱟ ᱯᱟᱹᱛᱭᱟᱹᱣ ᱫᱩᱨᱤᱠᱚᱨᱚᱱ ᱥᱮ ᱟᱸᱫᱷᱟ ᱯᱟᱹᱛᱭᱟᱹᱣ ᱪᱟᱵᱟᱭ ᱨᱮᱱᱟᱜ ᱟᱹᱰᱤ ᱞᱟᱹᱠᱛᱤ ᱢᱮᱱᱟᱜᱼᱟ᱾ ᱵᱟᱝᱠᱷᱟᱱ ᱟᱵᱚ ᱥᱚᱢᱟᱡᱽ ᱢᱟᱲᱟᱝ ᱥᱮᱫ ᱵᱟᱵᱚ ᱞᱟᱦᱟ ᱫᱟᱲᱮᱭᱟᱜᱼᱟ᱾ ᱟᱸᱫᱷᱟ ᱯᱟᱹᱛᱭᱟᱹᱣ ᱦᱚᱸ ᱟᱵᱚ ᱥᱚᱢᱟᱡᱽ ᱞᱟᱹᱜᱤᱫ ᱢᱤᱫ ᱛᱟᱭᱚᱢᱚᱜ ᱨᱮᱱᱟᱜ ᱢᱤᱫ ᱯᱟᱨᱴᱥ ᱠᱟᱱᱟ, ᱡᱟᱦᱟᱸ ᱫᱚ ᱛᱤᱦᱤᱧ ᱟᱸᱫᱷᱟ ᱯᱟᱹᱛᱭᱟᱹᱣ ᱠᱟᱨᱚᱱ ᱛᱮᱜᱮ ᱵᱚᱸᱜᱟ ᱫᱟᱲᱮ ᱥᱮ ᱟᱞᱚᱠᱤᱠ ᱥᱚᱠᱛᱤ ᱛᱮ ᱡᱟᱦᱟᱱ ᱠᱤᱪᱷᱩ ᱦᱩᱭᱩᱜ ᱟᱸᱥ ᱛᱮᱜᱮ ᱟᱵᱚᱨᱮᱱ ᱦᱚᱲ ᱠᱚ ᱮᱥᱟᱭᱚᱜ ᱠᱟᱱᱟ, ᱦᱤᱱᱫᱩᱜ ᱠᱟᱱᱟ, ᱠᱷᱨᱤᱥᱴᱟᱱᱚᱜ ᱠᱟᱱᱟ, ᱥᱮ ᱡᱳᱭᱱᱚ, ᱥᱤᱠᱷ, ᱟᱫᱟᱨᱥ ᱫᱷᱚᱨᱚᱢ ᱨᱮᱠᱚ ᱪᱟᱞᱟᱜ ᱠᱟᱱᱟ᱾ ᱪᱮᱫᱟᱜ ᱥᱮ ᱱᱩᱠᱩ ᱟᱵᱚ ᱥᱚᱢᱟᱡᱽ ᱨᱮ ᱱᱤᱛ ᱦᱟᱹᱵᱤᱡ ᱟᱵᱚᱨᱮᱱ ᱢᱩᱬᱩᱫ ᱠᱷᱟᱢ ᱠᱷᱩᱱᱴᱤ, ᱠᱮᱯᱴᱮᱱ ᱥᱮ ᱰᱨᱟᱭᱵᱷᱟᱨ ᱠᱚ ᱱᱚᱣᱟ ᱟᱸᱫᱷᱟ ᱯᱟᱹᱛᱭᱟᱹᱣ ᱯᱟᱸᱡᱟ ᱨᱮ, ᱰᱟᱹᱱ ᱵᱷᱩᱛ ᱡᱩᱜᱤᱱ ᱯᱟᱸᱡᱟ ᱨᱮ ᱟᱵᱚᱨᱮᱱ ᱢᱚᱬᱮ ᱢᱟᱯᱟᱡᱤ ᱠᱚ ᱜᱚᱲᱚ ᱥᱚᱦᱚᱫ ᱨᱮ ᱢᱮᱱᱟᱜ ᱠᱚᱣᱟ᱾ ᱚᱱᱟ ᱠᱟᱨᱚᱱ ᱛᱮ ᱱᱤᱛ ᱡᱟᱦᱟᱸᱭ ᱯᱚᱨᱤᱵᱟᱨ ᱜᱮ ᱟᱭᱟᱜ ᱤᱪᱪᱷᱟᱹ ᱢᱮᱱᱟᱜᱼᱟ ᱟᱭᱟᱜ ᱚᱲᱟᱜ ᱥᱩᱠ ᱥᱟᱱᱛᱤ ᱨᱮ ᱛᱟᱦᱮᱱ ᱞᱟᱹᱜᱤᱫ, ᱩᱱᱤ ᱡᱩᱫᱤ ᱱᱚᱣᱟ ᱜᱮᱭ ᱵᱟᱰᱟᱭᱟ ᱡᱮ ᱵᱚᱸᱜᱟ ᱵᱩᱨᱩ ᱛᱮᱦᱚᱸ ᱟᱢᱟᱜ ᱥᱩᱠ ᱥᱟᱱᱛᱤ ᱨᱮᱢ ᱛᱟᱦᱮᱸ ᱫᱟᱲᱮᱭᱟᱜᱼᱟ, ᱱᱟᱯᱟᱭᱮᱢ ᱛᱟᱦᱮᱸ ᱫᱟᱲᱮᱭᱟᱜᱼᱟ, ᱮᱸᱰᱮᱠᱷᱟᱱ ᱩᱱᱤ ᱢᱟᱭ ᱵᱟᱰᱟᱭ ᱜᱮ ᱵᱮᱥᱟᱜ ᱢᱮᱱᱟᱜ ᱠᱷᱟᱡ ᱵᱟᱹᱲᱤᱡᱟᱜ ᱦᱚᱸ ᱢᱮᱱᱟᱜᱼᱟ᱾ ᱛᱚ ᱚᱱᱟ ᱵᱟᱹᱲᱤᱡᱟᱜ ᱥᱟᱦᱟᱭ ᱞᱟᱹᱜᱤᱫ ᱟᱡ ᱵᱮᱥᱟᱜ ᱟᱡ ᱯᱟᱱᱛᱮ ᱨᱮᱭ ᱛᱟᱦᱮᱱᱟ᱾ ᱟᱨ ᱚᱱᱟᱛᱮ ᱱᱤᱛ ᱟᱵᱚ ᱥᱚᱢᱟᱡᱽ ᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱮᱵᱟ ᱡᱚᱛᱚᱱ ᱠᱟᱛᱮ ᱦᱚᱸ ᱡᱩᱫᱤ ᱟᱭᱟᱜ ᱜᱷᱟᱨᱚᱸᱡᱽ ᱨᱮ ᱥᱩᱠ ᱟᱨ ᱥᱟᱱᱛᱤ ᱵᱟᱭ ᱧᱟᱢᱮᱜᱼᱟ, ᱮᱸᱰᱮᱠᱷᱟᱱᱮ ᱤᱪᱪᱷᱟᱹᱭᱮᱜᱼᱟ ᱯᱟᱞᱮᱱ ᱥᱤᱵ, ᱫᱩᱨᱜᱟᱹ, ᱥᱚᱨᱚᱥᱚᱛᱤ, ᱦᱤᱱᱫᱩ ᱫᱷᱚᱨᱚᱢ ᱵᱚᱸᱜᱟᱧ ᱢᱟᱱᱚᱛ ᱞᱮᱠᱷᱟᱱ ᱯᱟᱞᱮ ᱥᱩᱠ ᱥᱟᱱᱛᱤᱧ ᱧᱟᱢᱟ᱾ ᱚᱱᱟᱛᱮ ᱤᱪᱪᱷᱟᱹᱭᱮᱜᱼᱟ ᱤᱥᱟᱭ ᱨᱮᱱ ᱵᱚᱸᱜᱟ ᱵᱩᱨᱩ ᱠᱚ ᱡᱤᱥᱩ ᱢᱟᱹᱥᱤᱧ ᱢᱟᱱᱟᱣ ᱞᱮᱠᱷᱟᱱ ᱜᱮ ᱯᱟᱞᱮᱱ ᱤᱧ ᱥᱩᱠ ᱥᱟᱱᱛᱤᱧ ᱧᱟᱢᱟ, ᱥᱮ ᱢᱩᱥᱞᱤᱢ ᱨᱮᱱ ᱦᱩᱠᱠᱟ ᱦᱩᱣᱟ ᱟᱞᱞᱟ ᱢᱟᱱᱟᱣ ᱞᱮᱠᱷᱟᱱ ᱤᱧ ᱥᱩᱠ ᱥᱟᱱᱛᱤᱧ ᱧᱟᱢᱟ᱾ ᱠᱟᱨᱚᱱ ᱟᱵᱚᱨᱮᱱ ᱡᱟᱦᱟᱸ ᱛᱤᱱᱟᱹᱜ ᱫᱷᱚᱨᱚᱢ ᱠᱚ ᱯᱚᱨᱤᱵᱚᱨᱛᱚᱱᱮᱜᱼᱟ, ᱩᱱᱠᱩ ᱫᱚ ᱠᱷᱟᱹᱞᱤ ᱟᱨ ᱠᱷᱟᱹᱞᱤ ᱟᱞᱚᱠᱤᱠ ᱥᱚᱠᱛᱤ, ᱵᱚᱸᱜᱟ ᱫᱟᱲᱮ ᱟᱸᱥ ᱛᱮᱜᱮ ᱯᱟᱞᱮᱱ, ᱵᱚᱸᱜᱟ ᱫᱟᱲᱮ ᱛᱮᱜᱮ ᱟᱠᱚᱣᱟᱜ ᱜᱷᱟᱨᱚᱸᱡᱽ ᱥᱩᱠ ᱥᱟᱱᱛᱤ ᱨᱮ ᱛᱟᱦᱮᱱᱟ, ᱚᱱᱟ ᱨᱮᱱᱟᱜ ᱟᱸᱥ ᱥᱮ ᱛᱮᱛᱟᱝ ᱛᱮᱜᱮ ᱱᱤᱛ ᱟᱵᱚ ᱥᱚᱢᱟᱡᱽ ᱠᱷᱚᱱᱟᱜ ᱠᱚ ᱮᱴᱟᱜ ᱫᱷᱚᱨᱚᱢ ᱨᱮᱠᱚ ᱦᱚᱭᱚᱝᱚᱜ ᱠᱟᱱᱟ᱾ ᱛᱚ ᱵᱚᱭᱦᱟ ᱢᱤᱥᱤ ᱠᱚ, ᱫᱮᱞᱟᱝ ᱵᱚᱱ ᱟᱵᱚ ᱥᱟᱱᱟᱢ ᱠᱚᱛᱮ ᱱᱤᱛ ᱨᱚᱵᱤᱱ ᱦᱮᱢᱵᱨᱚᱢ ᱜᱚᱢᱠᱮ ᱞᱮᱠᱟᱱ ᱠᱚ, ᱡᱟᱦᱟᱸᱭ ᱫᱚ ᱟᱵᱚ ᱥᱚᱢᱟᱡᱽ ᱨᱮ ᱟᱸᱫᱷᱟ ᱯᱟᱹᱛᱭᱟᱹᱣ ᱥᱟᱦᱟ ᱞᱟᱹᱜᱤᱫ ᱠᱩᱨᱩᱢᱩᱴᱩ ᱨᱮ ᱪᱷᱩᱴᱟᱹᱣ ᱟᱠᱟᱱ ᱚᱱᱠᱟᱱ ᱜᱚᱢᱠᱮ ᱠᱚ ᱟᱵᱚ ᱜᱚᱲᱚ ᱞᱟᱹᱠᱛᱤ ᱠᱟᱱᱟ᱾ ᱟᱨ ᱟᱵᱚ ᱥᱚᱢᱟᱡᱽ ᱨᱮ ᱟᱸᱫᱷᱟ ᱯᱟᱹᱛᱭᱟᱹᱣ ᱵᱚ ᱪᱟᱵᱟ ᱞᱮᱠᱷᱟᱡ ᱥᱚᱢᱟᱡᱽ ᱨᱮ ᱥᱩᱠ ᱥᱟᱱᱛᱤ ᱨᱮᱵᱚ ᱛᱟᱦᱮᱸ ᱫᱟᱲᱮᱭᱟᱜᱼᱟ᱾ ᱠᱟᱨᱚᱱ ᱛᱮᱦᱮᱧ ᱟᱸᱫᱷᱟ ᱯᱟᱹᱛᱭᱟᱹᱣ ᱠᱟᱨᱚᱱ ᱛᱮᱜᱮ ᱢᱤᱫ ᱞᱮᱠᱟ ᱵᱚ ᱢᱮᱱ ᱫᱟᱲᱮᱭᱟᱜᱼᱟ, ᱟᱹᱛᱩ ᱚᱲᱟᱜ ᱨᱮ ᱦᱤᱥᱟᱹ ᱥᱩᱭᱟᱹ ᱛᱮ ᱜᱟᱵᱟᱣ ᱟᱠᱟᱱᱟ᱾ ᱛᱚ ᱱᱤᱱᱟᱹᱜ ᱜᱮ ᱱᱚᱣᱟ ᱵᱷᱤᱰᱤᱭᱳ ᱨᱮ ᱞᱟᱹᱭᱟ᱾ ᱛᱟᱭᱚᱢ ᱫᱟᱨᱟᱢ ᱟᱨᱦᱚᱸ ᱟᱯᱮ ᱠᱚ ᱛᱟᱞᱟᱨᱮᱧ ᱦᱤᱡᱩᱜᱼᱟ᱾ ᱤᱱᱟᱹᱜ ᱛᱮ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾